ᱡᱚᱦᱟᱨ ᱜᱟᱛᱮ ᱠᱚ, ᱱᱚᱣᱟ ᱛᱩᱢᱟᱹᱞ ᱟᱠᱷᱲᱟ ᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧᱟᱜ ᱵᱷᱤᱰᱤᱭᱳ ᱨᱮᱫᱚ ᱱᱟᱣᱟᱱᱟᱜ ᱟᱯᱰᱮᱴ ᱟᱹᱜᱩ ᱠᱟᱛᱮ ᱤᱧ ᱦᱮᱡ ᱟᱠᱟᱱᱟ᱾ ᱥᱟᱱᱛᱟᱲᱤ ᱞᱮᱠᱷᱚᱠ ᱥᱚᱝᱜᱷ ᱨᱮᱱᱟᱜ ᱫᱩᱯᱩᱵ ᱨᱮᱠᱚ ᱞᱟᱹᱭ ᱠᱮᱜᱼᱟ, ᱵᱟᱨᱥᱤᱠ ᱥᱚᱢᱢᱮᱞᱚᱱ 1 ᱟᱨ 2 ᱚᱠᱴᱳᱵᱚᱨ ᱦᱤᱞᱳᱜ ᱦᱩᱭᱩᱜᱼᱟ᱾ ᱫᱩᱨᱜᱟ ᱢᱩᱨᱢᱩ, ᱥᱨᱤᱯᱚᱛᱤ ᱴᱩᱰᱩ ᱟᱨ ᱡᱟᱹᱱᱩᱢ ᱥᱚᱭ ᱛᱮᱠᱚ ᱠᱚ ᱥᱚᱢᱢᱟᱱᱤᱛ ᱠᱚᱣᱟ᱾ KNJ ᱩᱪᱪᱚ ᱵᱤᱫᱽᱫᱟᱞᱚᱭ ᱪᱟᱠᱩᱞᱤᱭᱟ ᱨᱮ 20 ᱟᱜᱚᱥᱴ 2023 ᱦᱤᱞᱳᱜ ᱟᱠᱷᱤᱞ ᱵᱷᱟᱨᱚᱛᱤᱭᱚ ᱥᱟᱱᱛᱟᱲᱤ ᱞᱮᱠᱷᱚᱠ ᱥᱚᱝᱜᱷ ᱡᱷᱟᱲᱠᱷᱚᱸᱰ ᱥᱟᱠᱷᱟ ᱠᱚᱣᱟᱜ ᱫᱩᱯᱲᱩᱵ ᱢᱟᱱᱤᱠ ᱦᱟᱸᱥᱫᱟ ᱦᱟᱜ ᱚᱫᱷᱭᱚᱠᱷᱚᱛᱟ ᱨᱮ ᱦᱩᱭᱮᱱᱟ᱾ ᱫᱩᱯᱲᱩᱵ ᱨᱮᱫᱚ ᱞᱮᱠᱷᱚᱠ ᱥᱚᱝᱜᱷ ᱠᱚ ᱡᱷᱟᱲᱠᱷᱚᱸᱰ ᱥᱟᱠᱷᱟ ᱫᱚ 1 ᱟᱨ 2 ᱚᱠᱴᱳᱵᱚᱨ ᱦᱤᱞᱳᱜ ᱦᱩᱭᱩᱜ ᱞᱟᱹᱜᱤᱫ 2 ᱢᱟᱦᱟ 14ᱣᱟ ᱵᱟᱨᱥᱤᱠ ᱥᱚᱢᱢᱮᱞᱚᱱ ᱨᱮ ᱥᱚᱯᱷᱚᱞ ᱵᱮᱱᱟᱣ ᱞᱟᱹᱜᱤᱫ ᱠᱚ ᱪᱚᱨᱪᱟ ᱠᱮᱜᱼᱟ᱾ 14ᱣᱟ ᱥᱚᱢᱢᱮᱞᱚᱱ ᱫᱚ ᱥᱟᱢᱟᱝ ᱥᱤᱝᱵᱷᱩᱢ ᱡᱤᱞᱟ ᱨᱮᱱᱟᱜ ᱪᱟᱠᱩᱞᱤᱭᱟ ᱴᱟᱣᱩᱱ ᱦᱚᱞ ᱨᱮᱠᱚ ᱟᱭᱳᱡᱤᱛᱟ᱾ ᱱᱚᱰᱮ ᱫᱚ ᱢᱚᱱᱛᱨᱤ ᱪᱟᱢᱯᱟᱭ ᱥᱚᱨᱮᱱ ᱫᱚ ᱢᱩᱠᱷᱭᱚ ᱚᱛᱤᱛᱷᱤ ᱟᱨ ᱢᱚᱱᱛᱨᱤ ᱡᱚᱵᱟ ᱢᱟᱹᱡᱷᱤ ᱫᱚ ᱵᱤᱥᱤᱥᱴ ᱚᱛᱤᱛᱷᱤ ᱠᱤᱱ ᱛᱟᱦᱮᱱᱟ᱾ ᱥᱚᱢᱢᱮᱞᱚᱱ ᱨᱮᱫᱚ ᱥᱚᱝᱜᱤᱛ ᱱᱟᱴᱚᱠ ᱟᱠᱟᱫᱮᱢᱤ ᱠᱷᱚᱱ ᱯᱩᱨᱚᱥᱠᱟᱨ ᱧᱟᱢ ᱟᱠᱟᱫ ᱫᱩᱨᱜᱟ ᱯᱨᱚᱥᱟᱫᱽ ᱢᱩᱨᱢᱩ, ᱥᱨᱤᱯᱚᱛᱤ ᱴᱩᱰᱩ ᱟᱨ ᱡᱟᱹᱱᱩᱢ ᱥᱚᱭ ᱛᱮᱠᱚ ᱠᱚ ᱯᱩᱨᱚᱥᱠᱟᱨ ᱠᱚᱣᱟ ᱨᱮᱱᱟᱜ ᱱᱤᱨᱱᱚᱭ ᱠᱚ ᱦᱟᱛᱟᱣ ᱠᱮᱜᱼᱟ᱾ ᱥᱳᱥᱟᱞ ᱢᱤᱰᱤᱭᱟ ᱨᱮ ᱢᱤᱫᱴᱟᱝ ᱯᱮᱯᱟᱨ ᱠᱟᱴᱤᱝ ᱨᱮᱱᱟᱜ ᱠᱷᱚᱵᱚᱨ ᱟᱹᱰᱤ ᱡᱳᱨ ᱵᱷᱟᱭᱨᱟᱞᱚᱜ ᱠᱟᱱᱟ᱾ ᱱᱚᱣᱟ ᱫᱚ ᱪᱷᱟᱯᱟ ᱟᱠᱟᱱᱟ ᱚᱢᱚᱨ ᱩᱡᱟᱞᱟ ᱠᱷᱚᱱ 15 ᱟᱜᱚᱥᱴ ᱦᱤᱞᱳᱜ᱾ ᱟᱫᱚ ᱱᱚᱣᱟ ᱫᱚ ᱵᱟᱭ ᱯᱩᱥᱴᱤ ᱟᱠᱟᱱᱟ ᱡᱮ 2022 ᱨᱮᱱᱟᱜ ᱠᱟᱱᱟ ᱥᱮ 2023 ᱨᱮᱱᱟᱜ ᱠᱟᱱᱟ ᱥᱮ ᱚᱠᱟ ᱥᱟᱞᱮ ᱨᱮᱱᱟᱜ ᱠᱟᱱᱟ᱾ ᱢᱮᱱᱠᱷᱟᱱ ᱱᱚᱣᱟ ᱨᱮᱫᱚ ᱠᱚ ᱮᱢ ᱟᱠᱟᱫ ᱠᱚ ᱡᱮ ᱥᱚᱨᱱᱚ ᱠᱚᱣᱟᱜ ᱵᱷᱳᱴ ᱯᱮ ᱦᱟᱛᱟᱣ ᱠᱷᱟᱱ ᱟᱨᱥᱚᱱ ᱪᱟᱵᱟᱭ ᱯᱮ ᱥᱚᱨᱠᱟᱨ᱾ ᱱᱚᱣᱟ ᱠᱟᱛᱷᱟ ᱫᱚ ᱥᱚᱨᱵ ᱵᱨᱟᱦᱢᱚᱱ ᱢᱚᱦᱟᱥᱚᱵᱷᱟ ᱫᱚ ᱛᱟᱦᱥᱤᱞ ᱯᱚᱨᱤᱥᱚᱨ ᱨᱮ ᱯᱨᱚᱫᱚᱨᱥᱚᱱ ᱠᱟᱛᱮ ᱠᱚ ᱵᱤᱨᱳᱫᱷ ᱠᱮᱜᱼᱟ᱾ ᱩᱱ ᱡᱚᱠᱷᱚᱱ ᱜᱮ ᱱᱚᱣᱟ ᱠᱟᱛᱷᱟ ᱫᱚᱠᱚ ᱞᱟᱹᱭ ᱞᱮᱫ ᱛᱟᱦᱮᱸᱜᱼᱟ᱾ 5, 4, 3, 2, 1, 0. Plus 5 seconds. Carrying India's prestigious Chandrayaan-3 spacecraft. पिछले हफ्ते ही पूरी दुनिया में भारत का नाम गर्व से लिया जाने लगा, जब चंद्रयान-3 चंद्रमा की तरफ सफलता से लॉन्च होता है। अगले महीने चंद्रयान के चंद्रमा के दक्षिणी हिस्से पर पहुंचने का इंतजार हो रहा। ये सैलरी सर हमारी 18 महीने की बैकलॉग है। ये लास्ट सैलरी जो हम लोग को मिली थी वो आज से 3 या 4 महीने पहले मिली थी, वो भी जनवरी 2022 महीने की आधी सैलरी मिली। कि माननीय प्रधानमंत्री जी एक बार एचईसी के प्रति अगर थोड़ा सा ध्यान दे देंगे तो उनके लिए बहुत छोटा चीज है। ᱪᱚᱱᱫᱨᱟᱭᱟᱱ 3 ᱨᱤᱱ ᱤᱧᱡᱤᱱᱤᱭᱟᱨᱥ ᱠᱚ 17 ᱪᱟᱸᱫᱚ ᱠᱷᱚᱱ ᱵᱮᱛᱚᱱ ᱵᱟᱠᱚ ᱧᱟᱢ ᱟᱠᱟᱫᱼᱟ᱾ ᱤᱥᱨᱳ ᱫᱚ 14 ᱡᱩᱞᱟᱭ ᱦᱤᱞᱳᱜ ᱪᱚᱱᱫᱨᱟᱭᱟᱱ 3 ᱥᱚᱯᱷᱚᱞ ᱞᱚᱧᱪᱤᱝ ᱠᱮᱜᱼᱟ ᱟᱨ 23 ᱟᱜᱚᱥᱴ ᱦᱤᱞᱳᱜ ᱫᱚ ᱥᱚᱯᱷᱚᱞ ᱞᱮᱱᱰᱤᱝ ᱠᱮᱜᱼᱟᱭ ᱟᱨ ᱱᱚᱝᱠᱟᱛᱮ ᱡᱮᱜᱮᱛ ᱡᱟᱠᱟᱛ ᱨᱤᱱᱤᱡ ᱫᱚᱠᱷᱤᱱ ᱫᱷᱨᱩᱵ ᱨᱮ ᱟᱬᱜᱚᱭᱤᱡ ᱯᱩᱭᱞᱩ ᱵᱷᱟᱨᱚᱛ ᱮ ᱵᱮᱱᱟᱣ ᱮᱱᱟᱭ᱾ ᱢᱮᱱᱠᱷᱟᱱ ᱱᱚᱣᱟ ᱢᱤᱥᱚᱱ ᱨᱮᱠᱚ ᱠᱟᱹᱢᱤ ᱠᱟᱱ ᱟᱹᱰᱤ ᱜᱟᱱ ᱠᱚᱨᱢᱚᱪᱟᱨᱤ ᱠᱚᱣᱟᱜ ᱡᱤᱭᱚᱱ ᱠᱚᱥᱴᱚ ᱛᱮ ᱯᱟᱨᱚᱢᱚᱜ ᱠᱟᱱ ᱛᱟᱠᱚᱣᱟ᱾ ᱪᱚᱱᱫᱨᱟᱭᱟᱱ 3 ᱨᱮᱱᱟᱜ ᱞᱚᱧᱪ ᱯᱮᱰ ᱠᱚ ᱵᱮᱱᱟᱣ ᱟᱠᱟᱫ ᱠᱚ ᱤᱧᱡᱤᱱᱤᱭᱟᱨᱥ ᱠᱚᱫᱚ 17 ᱪᱟᱸᱫᱚ ᱠᱷᱚᱱ ᱵᱮᱛᱚᱱ ᱵᱟᱠᱚ ᱧᱟᱢ ᱟᱠᱟᱫᱼᱟ᱾ ᱩᱱᱠᱩ ᱫᱚ ᱟᱠᱚᱣᱟᱜ ᱥᱚᱝᱥᱟᱨ ᱯᱮᱲᱟ ᱜᱟᱛᱮ ᱠᱚᱴᱷᱮᱱ ᱩᱫᱷᱟᱹᱨ ᱠᱟᱛᱮ ᱠᱚ ᱪᱟᱞᱟᱣᱮᱫᱼᱟ᱾ ᱱᱚᱣᱟ ᱠᱚ ᱠᱷᱚᱵᱚᱨ ᱫᱚ ᱯᱮᱯᱟᱨ ᱠᱟᱴᱤᱝ ᱟᱨ ᱱᱤᱭᱩᱡᱽ ᱪᱮᱱᱮᱞ ᱠᱷᱚᱱ ᱜᱮ ᱧᱟᱢ ᱟᱠᱟᱱᱟ᱾ ᱚᱱᱟ ᱨᱮᱠᱚ ᱮᱢ ᱟᱠᱟᱫᱼᱟ, ᱨᱟᱸᱪᱤ ᱨᱮ ᱢᱮᱱᱟᱜ ᱦᱮᱵᱤ ᱤᱧᱡᱤᱱᱤᱭᱟᱨᱥ ᱠᱚᱨᱯᱳᱨᱮᱥᱚᱱ, HEC ᱨᱤᱱ ᱤᱧᱡᱤᱱᱤᱭᱟᱨᱥ ᱫᱚ ᱤᱥᱨᱳ ᱠᱚᱣᱟᱜ ᱚᱨᱰᱟᱨ ᱛᱮ ᱢᱳᱵᱟᱭᱤᱞ ᱞᱚᱧᱪᱤᱝ ᱯᱮᱰ ᱠᱚ ᱵᱮᱱᱟᱣ ᱞᱟᱜᱼᱟ᱾ ᱱᱚᱣᱟ ᱠᱳᱢᱯᱟᱱᱤ ᱨᱮᱫᱚ ᱢᱚᱴᱟᱢᱩᱴᱤ 2700 ᱠᱚᱨᱢᱚᱪᱟᱨᱤ ᱟᱨ 450 ᱚᱫᱷᱤᱠᱟᱨᱤ ᱠᱚ ᱠᱟᱹᱢᱤᱭᱟ᱾ ᱨᱟᱸᱪᱤ ᱨᱮᱱᱟᱜ HEC company ᱨᱤᱱ ᱤᱧᱡᱤᱱᱤᱭᱟᱨᱥ ᱫᱚ ᱤᱥᱨᱳ ᱠᱚᱣᱟᱜ ᱚᱨᱰᱟᱨ ᱦᱤᱥᱟᱹᱵ ᱛᱮᱜᱮ ᱢᱳᱵᱟᱭᱤᱞ ᱞᱚᱧᱪᱤᱝ ᱯᱮᱰ ᱠᱚ ᱵᱮᱱᱟᱣ ᱞᱟᱜᱼᱟ᱾ ᱤᱥᱨᱳ ᱫᱚ ᱡᱷᱟᱲᱠᱷᱚᱸᱰ ᱨᱮ ᱢᱮᱱᱟᱜ HEC company ᱨᱮ ᱢᱳᱵᱟᱭᱤᱞ ᱞᱚᱧᱪᱤᱝ ᱯᱮᱰ ᱥᱟᱶᱛᱮ ᱟᱹᱰᱤ ᱜᱟᱱ ᱥᱟᱢᱟᱱ ᱵᱮᱱᱟᱣ ᱨᱮᱱᱟᱜ ᱚᱨᱰᱟᱨ ᱠᱚ ᱮᱢ ᱞᱟᱜᱼᱟ, ᱢᱮᱱᱠᱷᱟᱱ ᱚᱨᱰᱟᱨ ᱠᱚ ᱦᱤᱥᱟᱹᱵ ᱛᱮ ᱯᱩᱭᱥᱟᱹ ᱵᱟᱠᱚ ᱮᱢ ᱟᱠᱟᱫ ᱠᱚᱣᱟ᱾ ᱱᱚᱣᱟ ᱠᱚ ᱛᱟᱦᱮᱱ ᱛᱩᱞᱩᱡ ᱠᱳᱢᱯᱟᱱᱤ ᱫᱚ ᱰᱤᱥᱮᱢᱵᱚᱨ 2022 ᱨᱮ ᱚᱠᱛᱚ ᱠᱷᱚᱱ ᱞᱟᱦᱟ ᱨᱮᱜᱮ ᱯᱩᱨᱟᱹᱣ ᱠᱮᱜᱼᱟ ᱠᱚ᱾ ᱚᱱᱟ ᱨᱮᱠᱚ ᱮᱢ ᱟᱠᱟᱫᱼᱟ ᱡᱮ ᱠᱚᱨᱢᱚᱪᱟᱨᱤ ᱠᱚᱫᱚ ᱯᱚᱨᱤᱵᱟᱨ ᱪᱟᱞᱟᱣ ᱞᱟᱹᱜᱤᱫ ᱯᱨᱚᱵᱷᱤᱰᱮᱱᱴ ᱯᱷᱟᱱᱰ, PF ᱨᱮᱱᱟᱜ ᱯᱩᱭᱥᱟᱹ ᱠᱚ ᱠᱷᱚᱨᱪᱟᱭᱮᱫᱟ᱾ 18 महीना तनख्वाह भी ड्यू हो गया है। 18 महीने का वेतन बैकलॉग होने का मतलब अब ये लोग नहीं समझ रहे हैं। हम अपना वाइफ का मंगलसूत्र तक बेच चुके हैं। स्कूल से हमेशा चिट्ठी आती है कि भाई, पैसा आप जमा कीजिए। ᱟᱨ ᱱᱤᱛᱚᱜ ᱥᱩᱨᱡᱚ ᱢᱤᱥᱚᱱ ᱞᱟᱹᱜᱤᱫ ᱟᱫᱤᱛᱛᱚ L1 ᱫᱚ ᱥᱚᱯᱷᱚᱞ ᱠᱚ ᱞᱚᱧᱪ ᱠᱮᱜᱼᱟ 2 ᱥᱤᱛᱚᱢᱵᱚᱨ ᱦᱤᱞᱳᱜ᱾ ᱱᱚᱣᱟ ᱫᱚ 125 ᱫᱤᱱ ᱦᱟᱹᱵᱤᱡ ᱪᱟᱞᱟᱜᱼᱟ᱾ 15 ᱞᱟᱠᱷ ᱠᱤᱞᱳᱢᱤᱴᱟᱨ ᱥᱟᱺᱜᱤᱧ ᱛᱮ ᱪᱟᱞᱟᱜᱼᱟ, ᱥᱮᱴᱮᱨᱚᱜᱼᱟ L1 point ᱨᱮ᱾ 16 ᱫᱤᱱ ᱦᱟᱹᱵᱤᱡ ᱯᱨᱤᱛᱷᱤᱵᱤ ᱨᱮᱱᱟᱜ ᱠᱚᱠᱠᱷᱚ ᱨᱮ ᱛᱟᱦᱮᱱᱟ᱾ 15 ᱵᱟᱨ ᱛᱷᱨᱟᱥᱴᱟᱨ ᱯᱷᱟᱭᱟᱨ ᱠᱟᱛᱮ ᱚᱨᱵᱤᱴ ᱵᱟᱲᱦᱟᱜᱼᱟ ᱟᱫᱤᱛᱛᱚ L1᱾ 17 ᱫᱤᱱ ᱦᱤᱞᱳᱜ ᱫᱚ ᱟᱨᱦᱚᱸ ᱟᱫᱤᱛᱛᱚ ᱨᱮᱱᱟᱜ ᱛᱷᱨᱟᱥᱴᱟᱨ ᱮ ᱯᱷᱟᱭᱟᱨᱟᱭ ᱟᱨ ᱭᱟᱱ L1 point ᱥᱮ ᱪᱟᱞᱟᱜᱼᱟ᱾ ᱧᱤᱫᱟᱹ ᱪᱟᱸᱫᱚ ᱨᱮᱱᱟᱜ ᱫᱚᱠᱷᱤᱱᱤ ᱫᱷᱨᱩᱵ ᱨᱮ ᱪᱚᱱᱫᱨᱟᱭᱟᱱ 3 ᱨᱮᱱᱟᱜ ᱥᱚᱯᱷᱚᱞ ᱞᱮᱱᱰᱤᱝ ᱯᱚᱨᱮ 10ᱣᱮ ᱫᱤᱱ ᱤᱥᱨᱳ ᱫᱚ ᱥᱤᱧ ᱪᱟᱸᱫᱚ ᱚᱫᱷᱭᱚᱭᱚᱱ ᱞᱟᱹᱜᱤᱫ ᱟᱫᱤᱛᱛᱚ L1 mission ᱮ ᱞᱚᱧᱪ ᱠᱮᱜᱼᱟ᱾ ᱥᱨᱤᱦᱚᱨᱤᱠᱳᱴᱟ ᱨᱮᱱᱟᱜ ᱥᱚᱛᱤᱥ ᱫᱷᱚᱣᱚᱱ ᱥᱯᱮᱥ ᱥᱮᱱᱴᱟᱨ ᱠᱷᱚᱱ 2 ᱟᱜᱚᱥᱴ ᱟᱜᱚᱥᱴ ᱦᱤᱞᱳᱜ 11:50 ᱴᱟᱲᱟᱝ PSLV C-57 Aditya L1 ᱠᱚ ᱤᱫᱤ ᱠᱟᱛᱮ ᱥᱟᱱᱫᱟᱨ ᱰᱷᱚᱝ ᱛᱮ ᱥᱮᱨᱢᱟ ᱥᱮᱫ ᱨᱟᱠᱟᱵ ᱮᱱᱟ᱾ 63 ᱢᱤᱱᱤᱴ 19 ᱥᱮᱠᱮᱱᱰ ᱯᱚᱨᱮ ᱟᱫᱤᱛᱭᱚ L1 PSLV rocket ᱠᱷᱚᱱ ᱪᱷᱟᱰᱟᱣ ᱮᱱᱟ ᱟᱨ ᱯᱨᱤᱛᱷᱤᱵᱤ ᱨᱮᱱᱟᱜ ᱠᱚᱪᱪᱷᱟ ᱨᱮ ᱛᱟᱦᱮᱸ ᱮᱱᱟ᱾ ᱱᱚᱣᱟ ᱚᱱᱛᱚᱨᱤᱠᱥ ᱭᱟᱱ ᱫᱚ 125 ᱫᱤᱱ ᱛᱮ ᱯᱨᱤᱛᱷᱤᱵᱤ ᱠᱷᱚᱱ ᱢᱚᱴᱟᱢᱩᱴᱤ 15 ᱞᱟᱠᱷ ᱠᱤᱞᱳᱢᱤᱴᱟᱨ ᱥᱟᱺᱜᱤᱧ ᱪᱟᱞᱟᱣ ᱯᱚᱨᱮ ᱞᱮᱜᱽᱨᱮᱧᱡᱤᱭᱟᱱ ᱵᱤᱱᱫᱩ L1 ᱨᱮᱱᱟᱜ ᱥᱩᱨ ᱥᱩᱯᱩᱨ ᱨᱮ ᱢᱤᱫ ᱯᱨᱚᱵᱷᱟᱵᱽ ᱢᱚᱱᱰᱚᱞ ᱠᱚᱪᱪᱷᱟ ᱨᱮ ᱛᱟᱦᱮᱱᱟ, ᱡᱟᱦᱟᱸ ᱫᱚ ᱥᱤᱧ ᱪᱟᱸᱫᱚ ᱨᱮᱱᱟᱜ ᱡᱚᱛᱚ ᱠᱷᱚᱱ ᱥᱩᱨ ᱠᱚ ᱢᱚᱱᱮᱭᱟ᱾ ᱱᱩᱭ ᱫᱚ ᱚᱸᱰᱮ ᱠᱷᱚᱱ ᱜᱮ ᱥᱤᱧ ᱪᱟᱸᱫᱚ ᱨᱮ ᱦᱩᱭᱩᱜ ᱠᱟᱱ ᱵᱷᱤᱱᱟᱹ ᱵᱷᱤᱱᱟᱹ ᱜᱷᱚᱴᱱᱟ ᱠᱚᱭ ᱚᱫᱷᱭᱚᱭᱱᱟ᱾ ᱥᱤᱧ ᱪᱟᱸᱫᱚᱣᱟᱜ ᱨᱚᱦᱚᱥᱭᱚ ᱵᱟᱲᱟᱭ ᱞᱟᱹᱜᱤᱫ ᱵᱷᱤᱱᱟᱹ ᱵᱷᱤᱱᱟᱹ ᱯᱨᱚᱠᱟᱨ ᱨᱮᱱ ᱵᱳᱭᱜᱟᱱᱤᱠ ᱠᱚ ᱚᱫᱷᱭᱚᱭᱚᱱ ᱥᱟᱶᱛᱮ ᱵᱤᱥᱞᱮᱥᱚᱱ ᱞᱟᱹᱜᱤᱫ ᱱᱚᱣᱟ ᱪᱤᱛᱟᱹᱨ ᱠᱚ ᱫᱷᱟᱹᱨᱛᱤ ᱥᱮᱫ ᱠᱚ ᱵᱷᱮᱡᱟᱭᱟ᱾ ᱟᱨᱦᱚᱸ ᱱᱤᱛᱚᱜ ᱫᱚ ᱪᱚᱢᱠᱤᱞᱮ ᱠᱷᱚᱸᱜᱚᱞᱤᱭᱚ ᱯᱤᱸᱰ ᱨᱮᱠᱚ ᱱᱚᱡᱚᱨ ᱟᱠᱟᱫᱼᱟ᱾ ᱤᱥᱨᱳ ᱫᱚ ᱱᱤᱛᱚᱜ ᱚᱱᱛᱚᱨᱤᱠᱥ ᱨᱮᱱᱟᱜ ᱵᱟᱨᱮᱛᱮ ᱟᱨᱦᱚᱸ ᱵᱟᱲᱟᱭ ᱞᱟᱹᱜᱤᱫ ᱟᱨ ᱮᱴᱟᱜᱟᱜ ᱯᱚᱨᱤᱭᱳᱡᱚᱱᱟ ᱥᱟᱶ ᱛᱮᱭᱟᱨ ᱢᱮᱱᱟᱜ ᱠᱚᱣᱟ᱾ ᱮᱠᱥᱯᱳᱥᱮᱴ, ᱱᱚᱣᱟ ᱨᱮᱱᱟᱜ ᱯᱷᱩᱞ ᱯᱷᱚᱨᱢ ᱫᱚ ᱦᱩᱭᱩᱜ ᱠᱟᱱᱟ ᱮᱠᱥ-ᱨᱮ ᱯᱳᱞᱟᱨᱤᱢᱤᱴᱟᱨ ᱥᱮᱴᱮᱞᱟᱭᱤᱴ᱾ ᱱᱚᱣᱟ ᱫᱚ ᱵᱷᱟᱨᱚᱛ ᱨᱮᱱᱟᱜ ᱯᱩᱭᱞᱩ ᱥᱚᱢᱚᱨᱯᱤᱛ ᱯᱳᱞᱟᱨᱤᱢᱮᱴᱨᱤ ᱢᱤᱥᱚᱱ ᱠᱟᱱᱟ, ᱡᱟᱦᱟᱸ ᱫᱚ ᱠᱚᱴᱷᱤᱱ ᱚᱠᱛᱚ ᱨᱮᱦᱚᱸ ᱪᱚᱢᱠᱤᱞᱮ ᱠᱷᱚᱜᱳᱞᱤᱭᱚ ᱮᱠᱥ-ᱨᱮ ᱨᱮ ᱥᱨᱳᱛ ᱨᱮᱱᱟᱜ ᱵᱷᱤᱱᱟᱹ ᱵᱷᱤᱱᱟᱹ ᱟᱭᱟᱢ ᱨᱮᱱᱟᱜ ᱠᱚ ᱚᱫᱷᱭᱚᱭᱱᱟᱭ᱾ ᱱᱚᱣᱟ ᱞᱟᱹᱜᱤᱫ ᱯᱨᱤᱛᱷᱤᱵᱤ ᱨᱮᱱᱟᱜ ᱞᱟᱛᱟᱨ ᱠᱚᱪᱪᱷᱟ ᱨᱮ ᱚᱱᱛᱚᱨᱤᱠᱥ ᱭᱟᱱ ᱠᱚ ᱵᱷᱮᱡᱟᱭᱟ, ᱡᱟᱦᱟᱸ ᱨᱮ ᱵᱟᱨᱭᱟ ᱵᱳᱭᱜᱟᱱᱤᱠ ᱚᱫᱷᱭᱚᱭᱚᱱ ᱩᱯᱠᱚᱨᱚᱱ ᱯᱮᱞᱳᱰ ᱞᱟᱜᱟᱣ ᱛᱟᱦᱮᱱᱟ᱾